କଥାବାର୍ତ୍ତା ଅଛି ନା, ମାରାମାରି କି ପାଇଁ କଥାବାର୍ତ୍ତା ଅଛି। ହାତ ଉଠେଇଯିବେ। ହଁ, ରୁହନ୍ତୁ। ମାନେ FIR ଦେଇ ଦିଅନ୍ତୁ। ହଁ। ଛାଡ଼, ଛାଡ଼। ᱪᱮᱫ ᱞᱮᱠᱟ ᱢᱮᱱᱟᱜ ᱟᱠᱟᱫ ᱯᱮᱭᱟ ᱥᱟᱱᱟᱢ ᱠᱚ? ᱟᱥᱟᱭᱟᱹᱧ ᱱᱟᱯᱟᱭ ᱜᱮ ᱢᱮᱱᱟᱜ ᱟᱠᱟᱫ ᱯᱮᱭᱟ᱾ ᱱᱚᱜᱼᱚᱭ ᱡᱮ ᱱᱚᱣᱟ ᱵᱷᱤᱰᱤᱭᱳ ᱯᱮ ᱧᱮᱞ ᱠᱮᱫ, ᱱᱚᱣᱟ ᱫᱚ ᱦᱩᱭᱩᱜ ᱠᱟᱱᱟ ᱨᱟᱭᱨᱚᱝᱯᱩᱨ ᱨᱮᱱᱟᱜ᱾ ᱟᱨ ᱱᱚᱣᱟ ᱵᱷᱤᱰᱤᱭᱳ ᱨᱮᱫᱚ ᱡᱟᱦᱟᱸᱭ ᱯᱮ ᱧᱮᱞᱮᱫ ᱠᱤᱱ, ᱢᱤᱫᱴᱤᱡ ᱫᱚ ᱩᱠᱤᱞ ᱠᱟᱱᱟᱭ ᱟᱨ ᱟᱭᱳ ᱦᱚᱲ ᱠᱟᱱᱟᱭ, ᱟᱨ ᱩᱱᱤ ᱫᱚ ᱟᱵᱚ ᱥᱟᱱᱛᱟᱲ ᱠᱟᱱ ᱜᱮᱭᱟᱭ᱾ ᱛᱚ ᱱᱚᱣᱟ ᱵᱷᱤᱰᱤᱭᱳ ᱨᱮ ᱡᱟᱦᱟᱸ ᱯᱮ ᱧᱮᱞ ᱠᱮᱜᱼᱟ ᱡᱮ ᱵᱟᱝᱟ ᱱᱩᱭ ᱩᱠᱤᱞ ᱫᱚ ᱱᱩᱭ ᱟᱭᱳ ᱦᱚᱲᱮ ᱫᱟᱞᱮ ᱠᱟᱱᱟ, ᱟᱨ ᱱᱩᱭ ᱩᱠᱤᱞ ᱥᱩᱢᱩᱝ ᱫᱚ ᱵᱟᱝᱟ, ᱱᱩᱭ ᱥᱟᱶᱛᱮ ᱟᱨᱦᱚᱸ ᱵᱟᱨ ᱯᱮ ᱦᱚᱲ ᱢᱮᱱᱟᱜ ᱟᱠᱟᱫ ᱠᱚᱣᱟ ᱡᱮ ᱵᱟᱝᱟ ᱱᱩᱭ ᱟᱭᱳ ᱦᱚᱲ ᱠᱚ ᱫᱟᱞᱮ ᱠᱟᱱᱟ ᱱᱚᱝᱠᱟ ᱧᱮᱞ᱾ ᱟᱨ ᱱᱚᱣᱟ ᱫᱚ ᱢᱟᱱᱮ ᱞᱟᱜᱟ ᱦᱟᱛᱮ ᱫᱟᱞᱮ ᱠᱟᱱ ᱛᱟᱦᱮᱱᱟ ᱨᱟᱭᱨᱚᱝᱯᱩᱨ ᱵᱟᱡᱟᱨ ᱨᱮ᱾ ᱢᱟᱱᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱡᱮ ᱵᱟᱝᱟ ᱮᱴᱟᱜ ᱡᱟᱹᱛᱟᱜ ᱢᱟᱱᱮ ᱛᱤᱱᱟᱹᱜ ᱥᱟᱦᱟᱥ ᱛᱟᱠᱚ ᱡᱮ ᱵᱟᱝᱟ ᱥᱟᱱᱛᱟᱲ ᱤᱫᱤ ᱠᱟᱛᱮᱱ ᱡᱮ ᱵᱟᱝᱟ ᱡᱮ ᱱᱩᱠᱩ ᱠᱚᱫᱚ ᱫᱟᱞ ᱛᱚᱞ ᱠᱚ ᱨᱮᱦᱚᱸ ᱢᱟᱱᱮ ᱥᱤᱢ ᱥᱩᱠᱨᱤ ᱞᱮᱠᱟ ᱞᱟᱜᱟ ᱦᱟᱛᱮ ᱚᱠᱚᱭ ᱦᱚᱸ ᱪᱮᱫ ᱦᱚᱸ ᱵᱟᱠᱚ ᱢᱮᱱᱟ᱾ ᱱᱚᱜᱼᱚ ᱱᱚᱝᱠᱟ ᱢᱤᱫᱴᱤᱡ ᱩᱭᱦᱟᱹᱨ ᱢᱮᱱᱟᱜ ᱟᱠᱟᱫ ᱛᱟᱠᱚᱣᱟ ᱡᱟᱦᱟᱸ ᱨᱮ ᱵᱟᱝ ᱡᱟᱦᱟᱸ ᱨᱮ᱾ ᱟᱨ ᱡᱩᱫᱤ ᱱᱚᱣᱟ ᱩᱭᱦᱟᱹᱨ ᱵᱟᱭ ᱛᱟᱦᱮᱸ ᱠᱚᱜ ᱛᱟᱭᱟ, ᱮᱱᱠᱷᱟᱱ ᱫᱚ ᱡᱟᱦᱟᱸᱭ ᱜᱮ ᱢᱤᱫᱴᱤᱡ ᱡᱤᱣᱤ ᱨᱮ ᱵᱚᱛᱚᱨ ᱛᱟᱦᱮᱸ ᱠᱚᱜ ᱛᱟᱭᱟ ᱡᱮ ᱵᱟᱝᱟ ᱩᱱᱟᱹᱜ ᱦᱚᱲ ᱥᱟᱢᱟᱝ ᱨᱮ ᱱᱩᱭ ᱥᱟᱞᱟᱜ ᱢᱤᱫᱴᱤᱡ ᱪᱤᱠᱟᱹ ᱱᱚᱣᱟ ᱡᱤᱱᱤᱥᱤᱧ ᱫᱩᱨᱵᱮᱵᱚᱦᱟᱨᱟ ᱢᱤᱫᱴᱮᱱ᱾ ᱟᱨ ᱱᱚᱣᱟ ᱨᱮ ᱩᱱᱤ ᱟᱭᱳ ᱦᱚᱲ ᱴᱟᱜ ᱮ ᱞᱟᱹᱭ ᱦᱚᱪᱚᱭᱮᱫᱼᱟ ᱡᱮ ᱵᱟᱝᱟ ᱱᱚᱣᱟ ᱫᱚ ᱱᱩᱭ ᱩᱠᱤᱞ ᱫᱚ ᱟᱹᱰᱤᱜᱟᱱ ᱯᱩᱭᱥᱟᱹᱭ ᱡᱚᱢ ᱟᱠᱟᱫᱼᱟ ᱟᱠᱚ ᱴᱷᱮᱱ ᱠᱷᱚᱱᱟᱜ, ᱟᱨ ᱟᱠᱚᱣᱟᱜ ᱡᱟᱦᱟᱸ ᱯᱮ ᱛᱟᱞᱟ ᱵᱤᱞᱰᱤᱝ ᱛᱟᱦᱮᱸ ᱠᱟᱱ ᱛᱟᱠᱚᱣᱟ, ᱟᱨ ᱚᱱᱟ ᱦᱚᱸᱭ ᱜᱤᱨᱟᱹᱣ ᱦᱚᱪᱚ ᱟᱠᱟᱫ ᱛᱟᱠᱚᱣᱟ᱾ ᱟᱨ ᱚᱱᱟ ᱠᱚ ᱢᱮᱴᱟᱨ ᱤᱫᱤ ᱠᱟᱛᱮ ᱜᱮ ᱡᱮ ᱵᱟᱝᱟ ᱱᱩᱭ ᱩᱠᱤᱞ ᱫᱤᱱ ᱟᱠᱚ ᱚᱲᱟᱜ ᱥᱮᱱ ᱠᱟᱛᱮ ᱫᱟᱞ ᱛᱚᱞ ᱠᱚᱣᱟᱭ ᱥᱮ ᱱᱚᱝᱠᱟ ᱦᱚᱨᱚᱵᱚᱨᱚ ᱠᱚᱣᱟᱭ᱾ ᱟᱨ ᱛᱮᱦᱮᱧ ᱱᱚᱣᱟ ᱡᱟᱦᱟᱸ ᱯᱮ ᱧᱮᱞ ᱠᱮᱫ, ᱱᱚᱣᱟ ᱫᱚ ᱦᱩᱭᱱᱟ ᱡᱮ ᱵᱟᱝᱟ ᱨᱟᱭᱨᱚᱝᱯᱩᱨ ᱠᱳᱨᱴ ᱥᱟᱢᱱᱟ ᱨᱮ, ᱢᱟᱱᱮ ᱵᱟᱡᱟᱨ ᱨᱮ ᱞᱟᱜᱟ ᱦᱟᱛᱮ ᱫᱟᱞᱮ ᱠᱟᱱᱟᱭ᱾ ᱡᱟᱦᱟᱸ ᱞᱮᱠᱟ ᱫᱚ ᱯᱷᱤᱞᱢ ᱨᱮᱯᱮ ᱧᱮᱞ ᱟᱠᱟᱫ ᱜᱮᱭᱟ ᱡᱮ ᱵᱟᱝᱟ ᱞᱟᱜᱟ ᱦᱟᱛᱮ ᱫᱟᱞᱮᱫ ᱠᱚᱣᱟ ᱠᱚ ᱢᱤᱫᱴᱤᱡ, ᱱᱚᱣᱟ ᱫᱚ ᱨᱤᱭᱮᱞ ᱞᱟᱭᱤᱯᱷ ᱨᱮ᱾ ᱟᱨ ᱡᱚᱵᱠᱤ ᱱᱩᱭ ᱩᱠᱤᱞ ᱫᱚ ᱢᱤᱫᱴᱤᱡ ᱱᱮᱭᱟᱭ ᱵᱮᱵᱚᱥᱛᱷᱟ ᱥᱟᱶ ᱡᱩᱲᱟᱹᱣ ᱢᱮᱱᱟᱜ ᱟᱠᱟᱫᱮᱭᱟ, ᱮᱱᱛᱮ ᱨᱮᱦᱚᱸ ᱢᱟᱱᱮ ᱱᱚᱝᱠᱟᱱ ᱠᱟᱹᱢᱤ ᱠᱟᱱᱟᱭ ᱢᱮᱱᱛᱮ ᱧᱮᱞᱚᱜ ᱠᱟᱱᱟ᱾ ᱛᱚ ᱢᱟᱱᱮ ᱱᱩᱭ ᱫᱚ ᱪᱮᱫ ᱵᱚᱛᱚᱨ ᱵᱟᱹᱱᱩᱜ ᱟᱠᱟᱫ ᱛᱟᱭᱟ ᱥᱮ ᱢᱟᱱᱮ ᱥᱟᱱᱛᱟᱲ ᱠᱚ ᱤᱫᱤ ᱠᱟᱛᱮ ᱡᱮ ᱱᱩᱠᱩ ᱫᱚ ᱢᱤᱫᱴᱤᱡ ᱱᱚᱝᱠᱟ ᱥᱮ ᱟᱹᱫᱤᱵᱟᱹᱥᱤ ᱠᱮᱴᱮᱜᱚᱨᱤ ᱨᱮᱱ ᱦᱚᱲ ᱠᱚ ᱤᱫᱤ ᱠᱟᱛᱮ ᱫᱚ ᱱᱩᱠᱩ ᱫᱚ ᱢᱤᱫᱴᱤᱡ ᱟᱞᱟᱫᱟ ᱛᱷᱚᱴ ᱢᱮᱱᱟᱜ ᱟᱠᱟᱫ ᱛᱟᱠᱚᱣᱟ ᱢᱟᱭᱤᱱᱰ ᱨᱮ᱾ ᱛᱚ ᱪᱮᱫ ᱠᱟᱱᱟ ᱯᱩᱨᱟᱹ ᱢᱮᱴᱟᱨ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱢᱟᱲᱟᱝ ᱥᱮᱱ ᱵᱚᱱ ᱠᱟᱛᱷᱟᱜᱼᱟ, ᱧᱮᱞᱟ᱾ କଥାବାର୍ତ୍ତା ଅଛି ନା, ମାରାମାରି। ମାରାମାରି କି ପାଇଁ? କଥାବାର୍ତ୍ତା ଅଛି। ହାତ ଉଠେଇଯିବେ। ହଁ, ରୁହନ୍ତୁ। ମାନେ ଫେର ଦେଇ ଦିଅନ୍ତୁ। ହଁ। ଛାଡ଼, ଛାଡ଼। ମାନେ ଛାଡ଼, ମାରାମାରି, ମାରାମାରି କ'ଣ ପାଇଁ? କଥାବାର୍ତ୍ତା ଅଛି ନା, କଥାବାର୍ତ୍ତା ଅଛି। ହଁ, ଓକିଲ ଏକଲା ପଳେଇ ଧନ୍ଦା କରୁଛନ୍ତି, ମାରାମାରି ଗୋଟେ କ'ଣ? ମାରାମାରି ଗୋଟେ କ'ଣ? ଏଇଆ ମାନେ। ଆମେ ଦେଖିଛୁ। ᱟᱢ ᱪᱮᱫᱟᱜ ᱮᱢ ᱫᱟᱞᱮ ᱠᱟᱱᱟ ᱱᱩᱭ? ᱥᱟᱱᱛᱟᱲ ᱦᱚᱲ ᱠᱟᱱᱟᱞᱮ ᱟᱞᱮ ᱫᱚ᱾ ᱟᱠᱚ ᱫᱚ ᱩᱱᱤ ᱠᱟᱱᱟᱭ᱾ ᱪᱮᱫᱟᱜ ᱛᱮ ᱫᱟᱞᱮ ᱠᱟᱱᱟ ᱱᱩᱭ? ᱩᱠᱤᱞᱮ ᱛᱟᱦᱮᱸ ᱠᱟᱱᱟ᱾ ᱥᱟᱭᱤᱱ ᱠᱟᱱᱟ᱾ ᱛᱤᱸᱜᱩᱱ ᱢᱮ ᱥᱮ ᱪᱮᱫ ᱪᱤᱠᱟᱹ ᱢᱮ? ᱛᱤᱸᱜᱩᱱ ᱢᱮ ᱥᱮ ᱪᱮᱫ ᱪᱤᱠᱟᱹ ᱢᱮ? ᱛᱤᱸᱜᱩᱱ ᱢᱮ᱾ ᱠᱷᱟᱹᱞᱤ ᱫᱷᱚᱢᱠᱟᱣ ᱢᱮᱭᱟ ᱡᱮ ᱪᱮᱫ? ᱦᱮᱸ? ᱛᱤᱸᱜᱩᱱ ᱢᱮ, ᱪᱮᱫ ᱮᱢ ᱵᱚᱛᱚᱨᱚᱜ ᱠᱟᱱᱟ? ᱠᱩᱢᱵᱽᱲᱩ ᱠᱟᱱ ᱪᱮᱛᱟ ᱞᱮᱠᱟ? ᱦᱳᱭ᱾ ᱦᱳᱭ᱾ କିସ ହେଇଛି କିସ? କହୁନାହାନ୍ତି, କହୁନାହାନ୍ତି। ସେ କିସ କହୁଛନ୍ତି? ଆଜ୍ଞା, ତାଙ୍କ ପୁଅ, ଦି ଜଣ ପୁଅ ଏଠି ରହନ୍ତି ନାହିଁ। ତାଙ୍କ ଫଳ ସାଇନ୍ ହେଇକରି କୋର୍ଟରେ ଜମା ହେଇଛି, ଘର ଭାଙ୍ଗିଛି, ତିନି ମହଲା ବିଲ୍ଡିଂ ଭଙ୍ଗା କରାଇଛି। ଥାନା ଚଲ, ଥାନା ଚଲ। ଥାନା ଚଲ, ଥାନା ଚଲ, ଚଲ ଥାନା। ଥାନା ଚଲ। ଚଲ, ଚଲ, ଥାନା ଚଲ। ଥାନା ଚଲ। ᱪᱮᱱ ᱠᱟᱛᱮ ᱫᱟᱞ ᱞᱮ, ᱠᱳᱨᱴ ᱯᱮᱯᱟᱨ ᱠᱚᱨᱮ ᱥᱟᱭᱤᱱ ᱟᱠᱟᱫ᱾ ᱯᱮ ᱢᱚᱦᱞᱟ ᱚᱲᱟᱜ ᱨᱟᱹᱯᱩᱫ ᱟᱠᱟᱫ᱾ ᱦᱟᱱᱮ ᱯᱩᱡᱟᱹᱭ ᱵᱩᱲᱦᱤ ᱨᱮ ᱢᱮᱛᱟᱭ ᱠᱟᱱᱟ ᱞᱮ, ᱚᱱᱟ ᱯᱩᱭᱥᱟᱹᱢ ᱡᱚᱢ ᱟᱠᱟᱫ᱾ ᱫᱟᱫᱟᱜᱤᱨᱤ ᱞᱮᱠᱟ᱾ ᱵᱟᱝᱟ, ᱵᱟᱝᱟ, ଥାନା ଚଲ, ଥାନା, ଥାନା। ଥାନା ଚଲ। ଥାନା ଚଲ। ଲେଡିଜ ଯାକ ହାତ ଉଠଉଛି, ଆଦିବାସୀ ପାଇଗଲା ବୋଲିକି ଧନ୍ଦା ଚଲେଇଛ କି? ରାଜ ଚଲେଇଛି ରାଇରଙ୍ଗପୁର ବଜାରରେ। ଚलो, ଚलो, ଥାନା ଚଲ। ᱛᱩᱞᱟᱹ ᱠᱩᱫᱟᱹᱣ ᱟᱛᱮ ᱫᱟᱞᱮᱫ ᱞᱮᱭᱟ᱾ ଗୋଡ଼େ ଗୋଡ଼େ ପିଟି ଆମେ ଠେଲିକିନା ହଟଉଛୁ। ତଣ୍ଟିରେ ଚିପୁଛି ଏଇ ନା। ଦେଖିନାହାନ୍ତି ତ? ହଁ। ସବୁ ଲୋକ ଦେଖୁଛନ୍ତି ଏଠି। ମୁଇଁ କରବି ନା। ଥାନା ମାନା ଚଲାବି, ଥାନା ମାନା ଚଲାବି, ଥାନା ମାନା। ଏଇଟା ଦେଖୁন, ଛଡ଼େଇଛି, ଏଇଟା ଦେଖୁন, ଏଇଟା, ଏଇଟା, ଏଇଟା। ଥାନା ଚଲାବେ, ଥାନା ଚଲାବେ, ସଙ୍ଗେ ଫେର। ଚାଲ, ଚାଲ, ଥାନା ଚାଲ, ଥାନା। ଥାନା ଚଲାବେ, ଥାନା ଚଲା। ସାହାଯ୍ୟ କରୁଛ, ଛଡ଼ଉଛ। ᱡᱚᱨᱮ ᱡᱮ ᱵᱟᱝᱟ ᱱᱩᱭ ᱟᱭᱳ ᱦᱚᱲᱮ ᱞᱟᱹᱭᱮᱜᱼᱟ ᱡᱮ ᱵᱟᱝᱟ ᱱᱩᱭ ᱩᱠᱤᱞ ᱟᱠᱚ ᱴᱷᱮᱱ ᱠᱷᱚᱱ ᱯᱩᱭᱥᱟᱹᱭ ᱡᱚᱢ ᱟᱠᱟᱜᱼᱟ ᱟᱨ ᱯᱮ ᱛᱟᱞᱟ ᱵᱤᱞᱰᱤᱝ ᱠᱟᱱ ᱛᱟᱠᱚ ᱛᱟᱦᱮᱸᱫ, ᱚᱱᱟ ᱦᱚᱸᱭ ᱨᱟᱹᱯᱩᱫ ᱟᱠᱟᱜᱼᱟ᱾ ᱟᱨ ᱱᱚᱝᱠᱟ ᱱᱤᱛᱚᱜ ᱢᱟᱱᱮ ᱛᱟᱞᱟ ᱵᱟᱡᱟᱨ ᱨᱮ ᱫᱟᱞᱮ ᱠᱟᱱᱟᱭ ᱥᱮ ᱚᱲᱟᱜ ᱥᱮᱱ ᱠᱟᱛᱮ ᱱᱚᱝᱠᱟᱭ ᱦᱚᱨᱚᱵᱚᱨᱚ ᱠᱚᱣᱟ᱾ ᱟᱨ ᱡᱟᱦᱟᱸᱭ ᱫᱚ ᱩᱱᱠᱩ ᱥᱛᱷᱟᱱᱤᱭᱚ ᱱᱤᱵᱟᱥᱤ ᱠᱚ ᱞᱟᱹᱭ ᱦᱚᱪᱚᱭᱮᱫᱼᱟ ᱡᱮ ᱵᱟᱝᱟ ᱱᱩᱭ ᱟᱭᱳ ᱦᱚᱲ ᱨᱤᱱ ᱫᱚ ᱵᱟᱨᱭᱟ ᱠᱚᱲᱟ ᱜᱤᱫᱽᱨᱟᱹ ᱢᱮᱱᱟᱜ ᱟᱠᱟᱫ ᱠᱤᱱᱟ ᱟᱨ ᱱᱩᱠᱤᱱ ᱫᱚ ᱵᱟᱦᱨᱮ ᱨᱮᱠᱤᱱ ᱛᱟᱦᱮᱱᱟ ᱢᱮᱱᱛᱮ᱾ ᱛᱚ ᱯᱮ ᱴᱷᱤᱠᱟᱹ ᱫᱟᱲᱮᱭᱟᱜ ᱠᱟᱱ ᱜᱮᱭᱟ ᱡᱮ ᱵᱟᱝᱟ ᱱᱩᱭ ᱟᱭᱳ ᱦᱚᱲ ᱧᱮᱞ ᱠᱟᱛᱮ ᱫᱚ ᱱᱚᱣᱟ ᱴᱷᱤᱠᱟᱹᱜ ᱠᱟᱱ ᱜᱮᱭᱟ ᱡᱮ ᱵᱟᱝᱟ ᱠᱟᱹᱴᱤᱡ ᱵᱮᱥ ᱫᱷᱟᱨᱟ ᱚᱲᱟᱜ ᱨᱤᱱᱤᱡ ᱠᱟᱱ ᱜᱮᱭᱟᱭ ᱥᱮ ᱟᱠᱚ ᱚᱲᱟᱜ ᱠᱷᱚᱱ ᱫᱚ ᱡᱟᱦᱟᱸᱭ ᱢᱟ ᱡᱟᱦᱟᱸᱭ ᱥᱚᱨᱠᱟᱨᱤ ᱱᱚᱠᱨᱤ ᱨᱮ ᱢᱮᱱᱟᱜ ᱟᱠᱟᱫ ᱠᱚᱜᱮᱭᱟ, ᱟᱨ ᱵᱟᱝᱠᱷᱟᱱ ᱫᱚ ᱤᱱᱠᱟᱹᱱ ᱦᱚᱲ ᱫᱚ ᱢᱟᱱᱮ ᱯᱮ ᱛᱟᱞᱟ ᱵᱤᱞᱰᱤᱝ ᱵᱮᱱᱟᱣ ᱫᱚ ᱚᱥᱚᱢᱵᱷᱚᱵ ᱜᱮᱭᱟ ᱟᱵᱚ ᱥᱟᱱᱛᱟᱲ ᱨᱮᱫᱚ᱾ ᱛᱚ ᱱᱚᱣᱟ ᱫᱚ ᱴᱷᱤᱠᱟᱹ ᱫᱟᱲᱮᱭᱟᱜ ᱠᱟᱱ ᱜᱮᱭᱟ ᱯᱮ, ᱢᱟᱱᱮ ᱱᱩᱭ ᱵᱮᱥ ᱚᱲᱟᱜ ᱨᱤᱱᱤᱡ ᱦᱚᱲ ᱦᱩᱭ ᱠᱟᱛᱮ ᱦᱚᱸ ᱢᱟᱱᱮ ᱩᱱᱤ ᱢᱟᱱᱱᱚᱛᱟ ᱵᱟᱭ ᱮᱢᱟ ᱫᱮᱭᱟ ᱡᱮ ᱵᱟᱝᱟ ᱱᱩᱭᱟᱜ ᱦᱚᱸ ᱡᱟᱦᱟᱱᱟᱜ ᱢᱤᱫᱴᱤᱡ ᱚᱱᱠᱟ ᱯᱳᱥᱴ ᱢᱮᱱᱟᱜ ᱟᱠᱟᱫ ᱛᱟᱭᱟ ᱥᱮ ᱤᱱᱠᱟᱹ ᱱᱟᱥᱮᱱᱟᱜ ᱱᱩᱭ ᱦᱚᱸ ᱤᱭᱟᱹ ᱫᱷᱟᱨᱟ ᱨᱤᱱᱤᱡ ᱦᱚᱲ ᱠᱟᱱ ᱜᱮᱭᱟᱭ, ᱡᱟᱦᱟᱸ ᱫᱚ ᱠᱤᱪᱷᱩ ᱵᱚᱱ ᱢᱚᱱᱮᱭᱟ ᱡᱮ ᱵᱟᱝᱟ ᱱᱩᱭ ᱫᱚ ᱱᱚᱠᱨᱤ ᱪᱟᱹᱠᱨᱤ ᱢᱮᱱᱟᱜ ᱟᱠᱟᱫ ᱛᱟᱭᱟ, ᱠᱟᱹᱴᱤᱡ ᱵᱮᱥ ᱫᱷᱟᱨᱟ ᱦᱚᱲ ᱠᱟᱱᱟᱭ ᱥᱮ ᱵᱮᱥ ᱫᱷᱟᱨᱟ ᱢᱚᱡᱽᱵᱩᱛᱤ ᱫᱷᱟᱨᱟ ᱦᱚᱲ ᱠᱟᱱᱟᱭ, ᱱᱚᱜᱼᱚ ᱱᱚᱝᱠᱟ ᱦᱚᱸ ᱵᱟᱭ ᱢᱚᱱᱮ ᱞᱟᱜᱼᱟ᱾ ᱪᱮᱫᱟᱜ ᱥᱮ ᱵᱟᱝᱟ ᱱᱚᱣᱟ ᱨᱮ ᱡᱟᱦᱟᱸ ᱨᱮ ᱧᱮᱞᱚᱜ ᱠᱟᱱᱟ ᱡᱮ ᱵᱟᱝᱟ ᱡᱟᱦᱟᱸ ᱨᱮ ᱵᱟᱝ ᱡᱟᱦᱟᱸ ᱨᱮ ᱢᱟᱱᱮ ᱮᱴᱟᱜ ᱡᱟᱹᱛᱟᱜ ᱫᱚ ᱱᱤᱭᱟᱹ ᱩᱭᱦᱟᱹᱨ ᱢᱮᱱᱟᱜ ᱛᱟᱠᱚᱣᱟ, ᱥᱟᱱᱛᱟᱲ ᱫᱚᱠᱚ ᱞᱮᱵᱲᱟ ᱡᱟᱹᱛ ᱠᱟᱱᱟ ᱥᱮ ᱥᱟᱱᱛᱟᱲ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ ᱢᱮᱱᱛᱮ᱾ ᱱᱚᱜᱼᱚ ᱱᱚᱝᱠᱟᱱ ᱡᱤᱱᱤᱥ ᱡᱟᱦᱟᱸ ᱨᱮ ᱵᱟᱝ ᱡᱟᱦᱟᱸ ᱨᱮ ᱮᱴᱟᱜ ᱡᱟᱹᱛᱟᱜ ᱢᱟᱭᱤᱱᱰ ᱨᱮ ᱢᱮᱱᱟᱜ ᱟᱠᱟᱫᱼᱟ᱾ ᱟᱨ ᱡᱩᱫᱤ ᱱᱚᱣᱟ ᱡᱤᱱᱤᱥ ᱵᱟᱭ ᱛᱟᱦᱮᱸ ᱠᱚᱜᱼᱟ, ᱵᱟᱝᱠᱷᱟᱱ ᱫᱚ ᱯᱮ ᱴᱷᱤᱠᱟᱹ ᱫᱟᱲᱮᱭᱟᱜ ᱠᱟᱱ ᱜᱮᱭᱟ ᱡᱮ ᱵᱟᱝᱟ ᱩᱰᱤᱥᱥᱟ ᱨᱟᱭᱨᱚᱝᱯᱩᱨ ᱨᱮᱱᱟᱜ ᱱᱚᱣᱟ ᱫᱚ ᱠᱷᱚᱵᱚᱨ ᱠᱟᱱᱟ᱾ ᱫᱨᱳᱯᱚᱫᱤ ᱢᱩᱨᱢᱩ ᱦᱚᱸ ᱚᱸᱰᱮᱱᱤᱡ ᱠᱟᱱ ᱜᱮᱭᱟᱭ, ᱥᱟᱶᱛᱮ ᱢᱳᱦᱚᱱ ᱢᱟᱹᱡᱷᱤ ᱡᱟᱦᱟᱸᱭ ᱫᱚ ᱚᱸᱰᱮᱱᱤᱡ ᱱᱤᱛᱚᱜ CM ᱠᱟᱱᱟᱭ, ᱩᱱᱤ ᱦᱚᱸ ᱩᱰᱤᱥᱥᱟ ᱨᱤᱱᱤᱡ ᱠᱟᱱ ᱜᱮᱭᱟᱭ᱾ ᱥᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱥᱮ ᱟᱨᱦᱚᱸ ᱟᱹᱰᱤᱜᱟᱱ ᱱᱚᱝᱠᱟ ᱜᱮ ᱵᱩᱫᱽᱫᱷᱤᱡᱤᱵᱤ ᱦᱚᱲ ᱩᱰᱤᱥᱥᱟ ᱠᱷᱚᱱᱟᱜ ᱢᱮᱱᱟᱜ ᱟᱠᱟᱫ ᱠᱚᱣᱟ᱾ ᱛᱚ ᱮᱱᱛᱮ ᱨᱮᱦᱚᱸ ᱱᱩᱠᱩᱣᱟᱜ ᱢᱟᱱᱮ ᱤᱱᱟᱹ ᱵᱚᱛᱚᱨ ᱵᱟᱹᱱᱩᱜ ᱟᱠᱟᱫ ᱛᱟᱠᱚᱣᱟ ᱡᱮ ᱵᱟᱝᱟ ᱡᱤᱣᱤ ᱨᱮ ᱡᱮ ᱵᱟᱝᱟ ᱟᱞᱮ ᱵᱤᱨᱳᱫᱷ ᱨᱮ ᱡᱟᱦᱟᱱᱟᱜ ᱠᱚ ᱠᱟᱨᱣᱟᱭ ᱫᱟᱲᱮᱭᱟᱜᱼᱟ ᱥᱮ ᱡᱟᱦᱟᱱᱟᱜ ᱠᱚ ᱪᱤᱠᱟᱹ ᱫᱟᱲᱮᱭᱟᱜᱼᱟ᱾ ᱥᱟᱶᱛᱮ ᱡᱚᱵᱠᱤ ᱱᱩᱭ ᱫᱚ ᱢᱤᱫᱴᱤᱡ ᱩᱠᱤᱞ ᱠᱟᱱᱟᱭ, ᱮᱱᱛᱮ ᱨᱮᱦᱚᱸ ᱱᱚᱣᱟ ᱡᱤᱱᱤᱥᱮ ᱠᱟᱹᱢᱤᱭᱮᱫᱼᱟ᱾ ᱟᱨ ᱱᱚᱣᱟ ᱨᱮᱫᱚ ᱡᱟᱦᱟᱸ ᱨᱮ ᱵᱟᱝ ᱡᱟᱦᱟᱸ ᱨᱮ ᱧᱮᱞᱚᱜᱼᱟ ᱡᱮ ᱵᱟᱝ ᱟᱵᱚ ᱥᱟᱱᱛᱟᱲ ᱫᱚ ᱟᱹᱰᱤ ᱛᱟᱭᱚᱢ ᱨᱮ ᱢᱮᱱᱟᱜ ᱟᱠᱟᱫ ᱵᱚᱱᱟ, ᱥᱮ ᱮᱴᱟᱜ ᱡᱟᱹᱛ ᱠᱷᱚᱱ ᱫᱚ ᱟᱹᱰᱤ ᱛᱟᱭᱚᱢ ᱨᱮ, ᱥᱮ ᱡᱟᱦᱟᱸ ᱠᱚ ᱞᱟᱹᱭᱟ ᱢᱤᱫᱴᱤᱡ ᱞᱟᱭᱤᱯᱷ ᱨᱮᱱᱟᱜ ᱨᱮᱥ ᱨᱮ ᱟᱵᱚ ᱫᱚᱵᱚ ᱛᱟᱭᱚᱢ ᱫᱚᱦᱚᱭᱮᱱᱟ᱾ ᱟᱵᱚ ᱦᱚᱲ ᱟᱹᱰᱤ ᱯᱚᱥᱲᱟ ᱜᱮᱠᱚ ᱢᱚᱱᱮ ᱵᱚᱱᱟ᱾ ᱛᱚ ᱱᱚᱜᱼᱚ ᱱᱚᱝᱠᱟᱱ ᱢᱮᱴᱟᱨ ᱦᱩᱭᱩᱜ ᱠᱟᱱ ᱜᱮᱭᱟ᱾ ᱟᱨ ᱡᱩᱫᱤ ᱱᱤᱛᱚᱜ ᱦᱚᱸ ᱡᱩᱫᱤ ᱵᱟᱠᱚ ᱵᱩᱡᱷᱟᱹᱜᱼᱟ ᱟᱵᱚᱨᱮᱱ ᱦᱚᱲ, ᱮᱱᱠᱷᱟᱱ ᱫᱚ ᱵᱷᱚᱵᱤᱥᱥᱚᱛ ᱨᱮᱫᱚ ᱟᱵᱚ ᱫᱚ ᱱᱚᱝᱠᱟ ᱠᱚ ᱢᱚᱱᱮ ᱵᱚᱱᱟ ᱡᱮ ᱵᱟᱝᱟ ᱱᱩᱠᱩ ᱫᱚ ᱱᱟᱞᱟ ᱥᱟᱯᱷᱟ ᱥᱮ ᱱᱩᱠᱩ ᱫᱚ ᱤᱴᱟᱹ ᱫᱤᱯᱤᱞ ᱥᱮ ᱥᱤᱨᱢᱮᱱᱴ ᱫᱤᱯᱤᱞ ᱥᱮ ᱦᱚᱲᱟᱜ ᱚᱲᱟᱜ ᱵᱮᱱᱟᱣ ᱠᱚᱜᱮ, ᱱᱤᱭᱟᱹ ᱠᱚᱜᱮ ᱠᱚ ᱜᱟᱱᱚᱜᱼᱟ ᱠᱚ᱾ ᱱᱩᱠᱩ ᱫᱚ ᱵᱟᱠᱚ ᱩᱱᱱᱚᱛᱤ ᱫᱟᱲᱮᱭᱟᱜᱼᱟ᱾ ᱡᱟᱦᱟᱸ ᱞᱮᱠᱟ ᱫᱚ ᱟᱹᱰᱤ ᱜᱟᱱ ᱡᱟᱭᱜᱟ ᱨᱮ ᱧᱮᱞ ᱠᱟᱱᱟ, ᱨᱟᱭᱨᱚᱝᱯᱩᱨ ᱦᱩᱭᱮᱱ ᱠᱤᱝᱵᱟ ᱵᱟᱨᱤᱯᱟᱫᱟ ᱦᱩᱭᱮᱱ ᱠᱤᱝᱵᱟ ᱴᱟᱴᱟ ᱦᱩᱭᱮᱱ, ᱵᱳᱠᱟᱨᱳ ᱨᱮ ᱦᱩᱭᱮᱱ, ᱫᱷᱟᱱᱵᱟᱫᱽ ᱨᱮ ᱦᱩᱭᱮᱱ, ᱟᱹᱰᱤ ᱜᱟᱱ ᱱᱚᱝᱠᱟᱱ ᱡᱟᱭᱜᱟ ᱨᱮ ᱧᱮᱞ ᱠᱟᱱᱟ ᱡᱮ ᱵᱟᱝᱟ ᱥᱟᱱᱛᱟᱲ ᱡᱟᱦᱟᱸ ᱮᱨᱤᱭᱟ ᱨᱮᱠᱚ ᱛᱟᱦᱮᱱᱟ, ᱚᱱᱟ ᱮᱨᱤᱭᱟ ᱨᱮ ᱮᱴᱟᱜ ᱡᱟᱹᱛ ᱦᱮᱡ ᱠᱟᱛᱮ ᱠᱚ ᱩᱱᱱᱚᱛᱤᱭᱟ᱾ ᱥᱟᱱᱛᱟᱲ ᱱᱤᱡᱮ ᱦᱟᱥᱟ ᱟᱹᱠᱷᱨᱤᱧ ᱟᱠᱚᱣᱟ, ᱮᱴᱟᱜ ᱡᱟᱹᱛ ᱦᱮᱡ ᱠᱟᱛᱮ ᱵᱟᱦᱨᱮ ᱠᱷᱚᱱ ᱠᱚ ᱫᱚᱠᱟᱱ ᱫᱟᱱᱤᱭᱟᱠᱚ, ᱟᱨᱦᱚᱸ ᱩᱱᱠᱩ ᱥᱟᱱᱛᱟᱲ ᱜᱮ ᱢᱟᱱᱮ ᱩᱱᱠᱩ ᱠᱚᱣᱟᱜ ᱫᱚᱠᱟᱱ ᱠᱚᱨᱮ ᱠᱚ ᱠᱟᱹᱢᱤᱭᱟ᱾ ᱛᱚ ᱡᱟᱦᱟᱸ ᱨᱮ ᱵᱟᱝ ᱡᱟᱦᱟᱸ ᱨᱮ ᱧᱮᱞᱚᱜ ᱠᱟᱱᱟ ᱡᱮ ᱵᱟᱝᱟ ᱞᱟᱭᱤᱯᱷ ᱨᱮᱱᱟᱜ ᱨᱮᱥ ᱨᱮ ᱡᱟᱦᱟᱸ ᱫᱚ ᱰᱮᱵᱷᱞᱚᱯᱢᱮᱱᱴ ᱨᱮᱱᱟᱜ ᱦᱚᱨ ᱨᱮ ᱡᱟᱦᱟᱸ ᱨᱮ ᱵᱟᱝ ᱡᱟᱦᱟᱸ ᱨᱮ ᱟᱵᱚ ᱫᱚ ᱛᱟᱭᱚᱢ ᱨᱮᱜᱮ ᱢᱮᱱᱟᱜ ᱟᱠᱟᱫ ᱵᱚᱱᱟ, ᱚᱱᱟ ᱠᱷᱟᱹᱛᱤᱨ ᱱᱚᱝᱠᱟ ᱠᱚ ᱢᱚᱱᱮ ᱵᱚᱱᱟ᱾ ᱛᱚ ᱱᱚᱣᱟ ᱤᱫᱤ ᱠᱟᱛᱮ ᱟᱯᱮᱭᱟᱜ ᱪᱮᱫ ᱨᱟᱭ, ᱠᱚᱢᱮᱱᱴ ᱨᱮ ᱱᱤᱦᱟᱹᱛᱤ ᱯᱮ ᱞᱟᱹᱭ ᱟᱯᱮ᱾ ᱛᱚ ᱪᱚᱞᱚ ᱱᱚᱣᱟ ᱵᱷᱤᱰᱤᱭᱳ ᱨᱮᱫᱚ ᱱᱤᱝᱠᱟᱹ ᱜᱮ, ᱧᱟᱯᱟᱢ ᱟᱵᱚᱱ ᱟᱨᱦᱚᱸ ᱱᱚᱝᱠᱟ ᱜᱮ ᱱᱮᱠᱥᱴ ᱵᱷᱤᱰᱤᱭᱳ ᱨᱮ᱾